ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱤᱭᱩᱴᱩᱵᱽ ᱪᱮᱱᱮᱞ ᱛᱮ᱾ ᱱᱚᱣᱟ ᱨᱮᱱᱟᱜ ᱢᱟᱲᱟᱝ ᱨᱮᱱᱟᱜ ᱵᱞᱚᱜ ᱨᱮᱢᱟ ᱧᱮᱞ ᱠᱮᱜᱼᱟ ᱯᱮ, ᱜᱟᱹᱰᱤ ᱨᱮ ᱛᱟᱦᱮᱸ ᱞᱮᱱᱟᱞᱤᱧ ᱟᱨ ᱜᱟᱹᱰᱤ ᱨᱮᱜᱮ ᱢᱩᱪᱟᱹᱫ ᱞᱮᱜᱼᱟ ᱞᱤᱧ ᱢᱟᱲᱟᱝ ᱵᱞᱚᱜ ᱴᱟ᱾ ᱟᱨ ᱱᱤᱛᱚᱜ ᱦᱳᱴᱮᱞ ᱛᱮ ᱥᱮᱴᱮᱨ ᱠᱟᱛᱮ, ᱯᱷᱨᱮᱥ ᱵᱟᱲᱟ ᱠᱟᱛᱮ ᱟᱨ ᱢᱤᱫ ᱡᱮᱠᱷᱟ ᱩᱰᱩᱠ ᱠᱟᱱᱟᱞᱤᱧ᱾ ᱟᱨ ᱱᱤᱛᱚᱜ ᱠᱷᱚᱱ ᱱᱚᱣᱟ ᱵᱞᱚᱜ ᱟᱨ ᱢᱤᱫᱴᱟᱝ ᱥᱴᱟᱨᱴ ᱠᱮᱜᱼᱟ ᱞᱤᱧ, ᱚᱠᱟ ᱚᱠᱟᱨᱮ ᱫᱟᱬᱟᱱ ᱪᱟᱞᱟᱜ ᱠᱟᱱᱟᱞᱤᱧ ᱦᱟᱸᱜ᱾ ᱟᱨ ᱥᱳᱱᱟ ᱫᱚ ᱦᱤᱡᱩᱜ ᱠᱟᱱᱟᱭ ᱱᱟ ᱥᱠᱩᱴᱤ ᱥᱟᱵ ᱠᱟᱛᱮ᱾ ᱟᱨ ᱤᱧ ᱫᱚ ᱠᱟᱹᱴᱤᱡ ᱞᱟᱦᱟ ᱦᱟᱛᱟᱲ ᱠᱟᱹᱱᱟᱹᱧ᱾ ᱟᱨ ᱫᱟᱬᱟᱱ ᱠᱷᱚᱱ ᱦᱮᱡ ᱠᱟᱛᱮ ᱫᱮᱠᱷᱟ ᱯᱮᱭᱟᱹᱧ ᱱᱟᱦᱟᱜ ᱚᱠᱟ ᱨᱩᱢ ᱨᱮ ᱛᱟᱦᱮᱱ ᱠᱟᱱᱟᱞᱤᱧ, ᱢᱟᱱᱮ ᱪᱮᱠᱟ ᱨᱩᱢ ᱦᱟᱛᱟᱣ ᱠᱟᱜ ᱞᱤᱧ, ᱫᱮᱠᱷᱟ ᱯᱮᱭᱟᱹᱧ, ᱯᱨᱟᱭᱤᱥ ᱠᱚ ᱡᱚᱛᱚ ᱞᱟᱹᱭ ᱟᱯᱮᱭᱟᱹᱧ ᱱᱟᱦᱟᱜ᱾ ᱛᱚ ᱥᱳᱱᱟ ᱦᱮᱡ ᱞᱮᱜᱮ, ᱥᱳᱱᱟ ᱩᱱᱤ ᱳᱱᱟᱨ ᱥᱟᱞᱟᱜ ᱨᱚᱯᱚᱲ ᱠᱟᱱᱟ ᱠᱟᱹᱴᱤᱡ᱾ ᱟᱨ ᱱᱤᱛᱚᱜ ᱩᱰᱩᱠ ᱦᱩᱭᱱᱟᱞᱤᱧ ᱵᱟᱱᱟ ᱦᱚᱲ ᱛᱮᱜᱮ, ᱟᱹᱰᱤ ᱢᱚᱡᱟ ᱵᱩᱡᱷᱟᱹᱜ ᱠᱟᱱᱟ᱾ ᱟᱨ ᱚᱠᱟᱨᱮ ᱛᱟᱦᱮᱱ ᱠᱟᱱᱟᱞᱤᱧ, ᱚᱠᱚᱭᱟᱜ ᱨᱩᱢ, ᱢᱟᱱᱮ ᱦᱳᱴᱮᱞ ᱦᱟᱛᱟᱣ ᱠᱟᱜ ᱞᱤᱧ, ᱩᱱᱤᱭᱟᱜ ᱜᱮ ᱜᱟᱹᱰᱤ ᱧᱟᱢ ᱠᱮᱜᱼᱟ ᱞᱤᱧ᱾ ᱛᱚ ᱛᱮᱦᱮᱧ ᱯᱨᱚᱛᱷᱚᱢ ᱫᱤᱱ ᱠᱟᱱᱟ, ᱚᱠᱟᱨᱮ ᱱᱤᱛᱚᱜ ᱧᱟᱢᱟᱞᱤᱧ ᱥᱮ ᱵᱟᱝᱟ, ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱪᱚᱞᱚ ᱩᱱᱤᱭᱟᱜ ᱜᱟᱹᱰᱤ ᱛᱮᱜᱮ ᱛᱮᱦᱮᱧ ᱮᱠᱥᱯᱞᱳᱨ ᱞᱮᱜᱮ ᱞᱤᱧ᱾ ᱟᱨ ᱡᱩᱫᱤ ᱱᱚᱣᱟ ᱠᱷᱚᱱᱟᱜ ᱠᱚᱢ ᱨᱮᱴ ᱛᱮ ᱟᱨᱚ ᱮᱴᱟᱜ ᱡᱟᱭᱜᱟ ᱨᱮ ᱡᱩᱫᱤ ᱧᱟᱢᱮᱜᱼᱟ ᱞᱤᱧ, ᱛᱚ ᱜᱟᱯᱟ ᱠᱷᱚᱱ ᱟᱵᱟᱨ ᱮᱴᱟᱜ ᱨᱮ ᱦᱟᱛᱟᱣ ᱞᱤᱧ ᱦᱟᱸᱜ᱾ ᱟᱨ ᱱᱤᱛᱚᱜ ᱯᱷᱟᱨᱥᱴ ᱟᱹᱞᱤᱧ ᱪᱟᱞᱟᱜ ᱠᱟᱱᱟᱞᱤᱧ ᱥᱮᱞᱩᱞᱟᱨ ᱡᱮᱞ, ᱚᱱᱟ ᱞᱟᱦᱟᱨᱮ ᱠᱟᱹᱴᱤᱡ ᱪᱩᱞᱩᱝ ᱥᱩᱱᱩᱢ ᱵᱷᱚᱨᱟᱭᱟᱞᱤᱧ ᱦᱟᱸᱜ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱫᱟᱬᱟᱱ ᱠᱟᱱᱟᱞᱤᱧ ᱟᱨ ᱢᱤᱫᱴᱮᱱ ᱢᱤᱫᱴᱮᱱ ᱫᱮᱠᱷᱟᱭ ᱯᱮᱭᱟᱹᱧ᱾ ᱵᱟᱭᱤᱠ ᱥᱟᱨᱵᱷᱤᱥ ᱠᱚ ᱚᱞ ᱟᱠᱟᱱᱟ᱾ ᱥᱮᱞᱩᱞᱟᱨ ᱡᱮᱞ, ᱮᱠᱪᱩᱭᱮᱞᱤ ᱱᱚᱜᱼᱚᱭ ᱱᱤᱛᱚᱜ ᱜᱩᱜᱩᱞ ᱨᱮ, ᱢᱟᱱᱮ ᱜᱩᱜᱩᱞ ᱢᱮᱯ ᱨᱮ ᱢᱟᱨᱟᱣ ᱠᱷᱟᱱ ᱩᱱᱤ ᱢᱟ ᱞᱟᱹᱭᱮᱜᱼᱟᱭ 4ᱴᱟ ᱨᱮ ᱵᱚᱱᱫ ᱞᱟᱹᱜᱤᱫ ᱠᱚ᱾ ᱛᱚ ᱟᱨ ᱫᱮᱨᱤ ᱵᱟᱝ ᱠᱚᱨᱟᱣ ᱠᱟᱛᱮ ᱪᱚᱞᱚ ᱞᱚᱜᱚᱱ ᱞᱚᱜᱚᱱ ᱜᱮ ᱥᱮᱱ ᱞᱮᱜᱮ ᱞᱤᱧ᱾ ᱥᱩᱱᱩᱢ ᱦᱤᱲᱤᱧ ᱛᱟᱦᱮᱱᱟᱞᱤᱧ᱾ ᱟᱫᱚ ᱵᱷᱟᱹᱵᱤ ᱠᱮᱜᱼᱟ ᱞᱤᱧ ᱪᱚᱞᱚ ᱠᱟᱹᱴᱤᱡ ᱧᱮᱞ ᱞᱮᱜᱮ ᱞᱤᱧ ᱢᱮᱯ ᱛᱤᱱᱟᱹᱜ ᱥᱟᱺᱜᱤᱧ ᱨᱮ ᱫᱮᱠᱷᱟᱭ᱾ ᱟᱨ 4ᱴᱟ ᱠᱷᱟᱱ ᱫᱚ ᱵᱟᱹᱞᱤᱧ ᱵᱚᱞᱚᱱᱟ ᱞᱤᱧ ᱛᱮᱦᱮᱧ ᱫᱚ, ᱟᱞᱜᱟ ᱥᱮᱫ ᱪᱟᱞᱟᱜ ᱠᱟᱱᱟ᱾ ᱪᱚᱞᱚ᱾ ᱣᱟᱣ, ᱱᱚᱰᱮᱱᱟᱜ ᱨᱟᱥᱛᱟ ᱟᱹᱰᱤ ᱪᱚᱨᱚᱠ ᱧᱮᱞᱚᱜ ᱠᱟᱱᱟ, ᱯᱩᱨᱟᱹ ᱯᱟᱦᱟᱲ ᱯᱟᱦᱟᱲ ᱥᱮ ᱪᱮᱛᱟᱱ ᱥᱮᱫ ᱪᱟᱞᱟᱜ ᱠᱟᱱᱟ ᱵᱚᱱ ᱱᱤᱛᱚᱜ ᱫᱚ᱾ ᱢᱟᱱᱮ ᱱᱤᱛᱚᱜ ᱠᱮᱢᱮᱨᱟ ᱨᱮ ᱩᱱᱟᱹᱜ ᱪᱚᱨᱚᱠ ᱵᱟᱝ ᱦᱤᱡᱩᱜ ᱠᱟᱱᱟ, ᱢᱮᱱᱠᱷᱟᱱ ᱢᱟᱱᱮ ᱠᱷᱟᱹᱞᱤ ᱢᱮᱫ ᱛᱮ ᱡᱮ ᱧᱮᱞ ᱞᱮᱠᱷᱟᱱ ᱟᱹᱰᱤ ᱪᱚᱨᱚᱠ ᱜᱮ ᱧᱮᱞᱚᱜ ᱠᱟᱱᱟ, ᱯᱩᱨᱟᱹ ᱪᱮᱛᱟᱱ ᱥᱮᱫ ᱨᱟᱠᱟᱵ ᱤᱫᱤᱜ ᱠᱟᱱᱟ ᱞᱤᱧ᱾ ᱟᱭᱞᱮᱱᱰ ᱞᱮᱠᱟ ᱜᱮ ᱵᱟᱝ ᱵᱩᱡᱷᱟᱹᱜ ᱠᱟᱱᱟ᱾ ᱦᱮᱸ? ᱥᱳᱱᱟ ᱞᱟᱹᱭᱮᱫᱼᱟᱭ ᱱᱚᱣᱟ ᱫᱚ ᱟᱭᱞᱮᱱᱰ ᱞᱮᱠᱟ ᱜᱮ ᱵᱟᱝ ᱵᱩᱡᱷᱟᱹᱜ ᱠᱟᱱᱟ, ᱮᱠᱷᱚᱱᱳ ᱟᱹᱣᱨᱤ ᱥᱴᱟᱨᱴ ᱟᱠᱟᱱᱟ ᱥᱮ ᱟᱭᱞᱮᱱᱰ, ᱟᱞᱟᱝ ᱢᱟ ᱯᱳᱨᱴ ᱵᱞᱮᱭᱟᱨ ᱨᱮᱜᱮ ᱢᱮᱱᱟᱜ ᱵᱚᱱᱟ᱾ ᱱᱚᱣᱟ ᱫᱚ ᱦᱟᱭ ᱠᱳᱨᱴ ᱠᱟᱱᱟ ᱢᱚᱱᱮ ᱦᱚᱭ, ᱥᱚᱨᱤ, ᱥᱚᱨᱤ, ᱰᱤᱥᱴᱨᱤᱠᱴ ᱠᱳᱨᱴ ᱠᱟᱱᱟ ᱱᱚᱣᱟ ᱫᱚ᱾ ᱚᱞᱢᱳᱥᱴ ᱥᱮᱴᱮᱨ ᱤᱫᱤ ᱠᱟᱱᱟᱞᱤᱧ, ᱟᱨ ᱠᱟᱹᱴᱤᱡ ᱪᱩᱞᱩᱝ᱾ ᱟᱨ ᱱᱩᱠᱩ ᱦᱚᱲ ᱠᱚ ᱧᱮᱞ ᱠᱟᱛᱮ ᱵᱩᱡᱷᱟᱹᱣ ᱠᱮᱜ ᱟᱹᱧ ᱡᱮ ᱱᱚᱱᱛᱮ ᱨᱮᱜᱮ ᱢᱚᱱᱮ ᱢᱮᱱᱟᱜᱼᱟ ᱯᱩᱨᱟᱹ ᱟᱹᱰᱤ ᱜᱟᱱ ᱴᱩᱨᱤᱥᱴ ᱱᱚᱱᱛᱮ ᱨᱮ ᱢᱮᱱᱟᱜ ᱠᱚᱣᱟ᱾ ᱥᱮᱞᱩᱞᱟᱨ ᱡᱮᱞ ᱥᱟᱢᱟᱝ ᱨᱮᱱᱟᱜ ᱚᱱᱟᱜᱮ᱾ ᱮᱭ ᱡᱮ ᱥᱮᱞᱩᱞᱟᱨ ᱡᱮᱞ᱾ ᱥᱮᱴᱮᱨ ᱱᱟᱵᱚ ᱱᱚᱣᱟ ᱥᱟᱢᱟᱝ ᱨᱮᱜᱮ ᱥᱮᱞᱩᱞᱟᱨ ᱡᱮᱞ᱾ ᱵᱟᱯᱨᱮ, ᱱᱚᱝᱠᱟ ᱞᱟᱭᱤᱱ ᱟᱛᱮ ᱪᱟᱞᱟᱜ ᱠᱟᱱᱟ ᱠᱚ᱾ ᱛᱚ, ᱱᱤᱛᱚᱜ ᱢᱟ ᱧᱮᱞ ᱫᱟᱲᱮᱭᱟᱜ ᱠᱟᱱᱟ ᱯᱮ, ᱱᱚᱣᱟ ᱨᱮᱱᱟᱜ ᱥᱟᱢᱟᱝ ᱨᱮᱢᱟ ᱥᱮᱴᱮᱨ ᱟᱠᱟᱱᱟᱞᱤᱧ, ᱢᱮᱱᱠᱷᱟᱱ ᱱᱚᱣᱟ ᱫᱚ 4ᱴᱟ ᱨᱮᱜᱮ ᱵᱚᱱᱫᱚᱜᱼᱟ᱾ ᱱᱚᱝᱠᱟ ᱜᱮ ᱧᱮᱞ ᱛᱟᱵᱚᱱ ᱯᱮ, ᱜᱟᱯᱟ ᱦᱤᱡᱩᱜ ᱟᱹᱞᱤᱧ ᱱᱟᱦᱟᱜ ᱵᱮᱥ ᱞᱮᱠᱟ ᱫᱮᱠᱷᱟ ᱯᱮᱭᱟᱹᱧ ᱵᱷᱤᱛᱤᱨ ᱨᱮ ᱵᱚᱞᱚ ᱠᱟᱛᱮ᱾ ᱱᱤᱛᱚᱜ ᱢᱟ 3:30 ᱵᱟᱡᱟᱣᱮᱱᱟ ᱟᱨ ᱟᱹᱞᱤᱧ ᱢᱟ ᱞᱮᱴ ᱮᱱᱟᱞᱤᱧ, ᱟᱨ ᱱᱚᱣᱟ ᱫᱚ 4ᱴᱟ ᱨᱮᱜᱮ ᱵᱚᱱᱫᱚ ᱟᱠᱟᱱᱟ᱾ ᱛᱚ ᱱᱤᱛᱚᱜ ᱠᱷᱚᱱ ᱡᱩᱫᱤ ᱵᱚᱞᱚᱱᱟᱞᱤᱧ, 4ᱴᱟ ᱵᱷᱤᱛᱤᱨ ᱨᱮ ᱠᱚᱢᱯᱞᱤᱴ ᱵᱟᱝ ᱜᱟᱱᱚᱜ ᱜᱮᱭᱟ᱾ ᱛᱚ ᱚᱱᱟ ᱠᱷᱟᱹᱛᱤᱨ ᱛᱮ ᱰᱤᱥᱟᱭᱤᱰ ᱠᱮᱫ ᱞᱤᱧ ᱜᱟᱯᱟ ᱜᱮ ᱦᱤᱡᱩᱜ ᱟᱹᱞᱤᱧ ᱱᱟᱦᱟᱜ᱾ ᱛᱮᱦᱮᱧ ᱢᱟᱱᱮ ᱴᱟᱭᱤᱢ ᱞᱟᱜᱟᱜᱼᱟ, ᱵᱷᱤᱛᱤᱨ ᱨᱮ ᱛᱚ ᱠᱟᱹᱴᱤᱡ ᱧᱮᱞ ᱦᱩᱭᱩᱜᱼᱟ ᱥᱮ᱾ ᱛᱚ ᱥᱳᱱᱟ ᱫᱚ ᱜᱟᱹᱰᱤ ᱯᱟᱨᱠᱤᱝ ᱫᱚᱦᱚ ᱪᱟᱞᱟᱣ ᱞᱮᱱᱟ, ᱛᱚ ᱦᱤᱡᱩᱜ ᱠᱟᱱᱟ ᱟᱨ ᱢᱤᱫ ᱡᱚᱠᱷᱟ᱾ ᱮᱱᱦᱚᱸ ᱟᱹᱰᱤ ᱜᱟᱱ ᱦᱚᱲ ᱵᱚᱞᱚ ᱫᱚ ᱵᱚᱞᱚᱱ ᱠᱟᱱ ᱜᱮᱭᱟ, ᱢᱮᱱᱠᱷᱟᱱ ᱟᱹᱞᱤᱧ ᱫᱚ ᱵᱷᱟᱹᱵᱤ ᱠᱟᱜ ᱞᱤᱧ ᱜᱟᱯᱟ ᱜᱮ ᱵᱚᱞᱚᱱᱟᱞᱤᱧ ᱱᱟᱦᱟᱜ᱾ ᱛᱚ ᱱᱤᱛᱚᱜ ᱫᱚ ᱟᱨ ᱢᱤᱫᱴᱮᱱ ᱵᱤᱪ ᱨᱮ ᱪᱟᱞᱟᱜ ᱠᱟᱱᱟᱞᱤᱧ᱾ ᱛᱚ ᱪᱚᱞᱚ ᱚᱱᱟ ᱦᱚᱸ ᱫᱮᱠᱷᱟᱭ ᱯᱮᱭᱟᱹᱧ ᱱᱟᱦᱟᱜ᱾ ᱟᱹᱞᱤᱧᱟᱜ ᱞᱟᱠ ᱜᱮ ᱠᱷᱟᱨᱟᱯ, ᱛᱮᱦᱮᱧᱟᱜ ᱯᱩᱨᱟᱹ ᱥᱮᱛᱟᱜ ᱠᱷᱚᱱ ᱚᱱᱟ ᱯᱷᱞᱟᱭᱤᱴ ᱰᱤᱞᱮ ᱠᱷᱟᱹᱛᱤᱨ ᱜᱮ ᱛᱮᱦᱮᱧ ᱱᱚᱝᱠᱟ ᱦᱩᱭᱱᱟ᱾ ᱛᱚ ᱴᱷᱤᱠ ᱜᱮᱭᱟ, ᱛᱟᱣ ᱮᱴᱞᱤᱥᱴ ᱵᱟᱨ ᱫᱤᱱ ᱯᱳᱨᱴ ᱵᱞᱮᱭᱟᱨ ᱨᱮ ᱫᱚᱦᱚ ᱞᱮᱭᱟ ᱞᱤᱧ, ᱚᱱᱟ ᱠᱷᱟᱹᱛᱤᱨ ᱛᱮ ᱜᱟᱯᱟ ᱮᱴᱞᱤᱥᱴ ᱴᱟᱭᱤᱢ ᱢᱟᱱᱮ ᱛᱟᱦᱮᱱ ᱠᱟᱱᱟ, ᱵᱟᱝᱠᱷᱟᱱ ᱜᱟᱯᱟ ᱦᱚᱸ ᱦᱚᱭᱛᱳ ᱵᱟᱹᱞᱤᱧ ᱧᱟᱢ ᱠᱮᱭᱟ ᱞᱤᱧ᱾ ᱢᱟᱭ ᱜᱚᱰ, ᱥᱳᱱᱟ ᱱᱚᱱᱛᱮ ᱨᱮ ᱦᱮᱡ ᱞᱮᱱᱟ ᱯᱟᱨᱠᱤᱝ ᱯᱟᱸᱡᱟ ᱞᱟᱹᱜᱤᱫ, ᱱᱤᱛᱚᱜ ᱪᱮᱫ ᱫᱟᱨᱩᱱ ᱧᱮᱞᱚᱜ ᱠᱟᱱᱟ, ᱫᱟᱜ ᱢᱟᱱᱮ ᱪᱷᱮᱞᱠᱟᱜ ᱠᱟᱱᱟ᱾ ᱳᱦᱳ, ᱱᱚᱱᱛᱮ ᱨᱮᱜᱮ ᱠᱤ ᱚᱱᱟ ᱵᱤᱪ ᱴᱟ? ᱚᱠᱟ ᱵᱤᱪ? ᱵᱟᱝᱟ, ᱱᱤᱛ ᱫᱷᱟᱹᱵᱤᱡ ᱠᱷᱟᱹᱞᱤ ᱯᱟᱸᱡᱟ ᱦᱮᱡ ᱞᱮᱱᱤᱧ᱾ ᱟᱪᱪᱷᱟ, ᱟᱪᱪᱷᱟ, ᱟᱪᱪᱷᱟ᱾ ᱢᱟᱭ ᱜᱚᱰ, ये सीनरी तो कुछ अलग ही है। ᱦᱮᱡ ᱟᱠᱟᱱᱟ ᱞᱟᱝ ᱛᱚ ᱠᱟᱹᱴᱤᱡ ᱪᱩᱞᱩᱝ ᱮᱠᱥᱯᱞᱳᱨ ᱛᱟᱨᱟ ᱞᱮᱜᱮ ᱞᱟᱝ᱾ ᱥᱮ ᱪᱮᱫ ᱞᱟᱹᱭᱟ? ᱛᱮᱦᱮᱧ ᱢᱟ ᱵᱟᱝ ᱦᱩᱭ ᱞᱮᱱᱟ ᱥᱮᱞᱩᱞᱟᱨ ᱡᱮᱞ, ᱚᱱᱟ ᱠᱷᱟᱹᱛᱤᱨ ᱛᱮ ᱱᱤᱛᱚᱜ ᱠᱟᱹᱴᱤᱡ ᱦᱮᱡ ᱠᱟᱱᱟᱞᱤᱧ᱾ ᱟᱨ ᱱᱚᱣᱟ ᱢᱟ ᱪᱮᱫ ᱦᱚᱸ ᱚᱱᱠᱟ ᱥᱯᱚᱴ ᱦᱤᱥᱟᱹᱵ ᱛᱮ ᱵᱟᱹᱞᱤᱧ ᱫᱚᱦᱚ ᱞᱮᱜᱼᱟ ᱞᱤᱧ, ᱢᱮᱱᱠᱷᱟᱱ ᱥᱳᱱᱟ ᱱᱚᱱᱛᱮ ᱨᱮ ᱠᱟᱹᱴᱤᱡ ᱪᱩᱞᱩᱝ ᱦᱮᱡ ᱞᱮᱱᱟᱭ ᱯᱟᱨᱠᱤᱝ ᱯᱟᱸᱡᱟ, ᱧᱮᱞ ᱦᱚᱴᱚ ᱠᱟᱜ, ᱟᱫᱚ ᱚᱱᱟ ᱠᱷᱟᱹᱛᱤᱨ ᱛᱮ ᱞᱟᱹᱭ ᱠᱮᱜᱼᱟ ᱪᱚᱞᱚ ᱢᱤᱫᱴᱟᱝ ᱨᱟᱣᱩᱱᱰ ᱟᱯ ᱢᱟᱨᱟᱣ ᱟᱹᱜᱩ ᱞᱮᱜᱮ ᱵᱚᱱ᱾ ᱛᱚ ᱪᱚᱞᱚ, ᱱᱚᱰᱮ ᱢᱮᱱᱟᱜᱼᱟ, ᱜᱟᱹᱰᱤ ᱠᱚ ᱢᱮᱱᱟᱜᱼᱟ, ᱟᱹᱰᱤ ᱜᱟᱱ ᱜᱟᱹᱰᱤ ᱠᱚ ᱫᱮᱡ ᱮᱱᱟ᱾ ᱫᱟᱫᱟ, ᱟᱢ ᱧᱮᱞ ᱠᱟᱛᱮ, ᱦᱮᱸ? Oh my God, ये तो कुछ अलग ही नज़ारा मिल गया हम लोगों को। ᱢᱟᱱᱮ ᱥᱮᱞᱩᱞᱟᱨ ᱡᱮᱞ का कुछ बेनिफिट भी होता है। ᱦᱮᱸ, ᱮᱠᱪᱩᱭᱮᱞᱤ, ᱦᱮᱸ, ᱚᱱᱟ ᱠᱷᱟᱹᱛᱤᱨ ᱛᱮ ᱥᱮᱭᱟᱨ ᱜᱟᱹᱰᱤ ᱱᱚᱣᱟ ᱠᱟᱨᱚᱱ ᱛᱮ ᱵᱟᱹᱞᱤᱧ ᱦᱟᱛᱟᱣ ᱞᱮᱭᱟ ᱞᱤᱧ ᱠᱤ ᱮᱡᱮᱱᱥᱤ ᱵᱟᱹᱞᱤᱧ ᱦᱟᱛᱟᱣ ᱞᱮᱭᱟ ᱞᱤᱧ, ᱡᱚᱛᱚ ᱠᱤᱪᱷᱩ ᱱᱤᱡᱮᱛᱮ ᱠᱚᱨᱟᱣ ᱠᱟᱜ ᱞᱤᱧ, ᱛᱚ ᱢᱚᱱᱮ ᱤᱪᱪᱷᱟ ᱛᱮ ᱫᱟᱬᱟᱱ ᱫᱟᱲᱮᱭᱟᱜᱼᱟ᱾ ᱵᱟᱲᱟᱭ ᱜᱮᱭᱟᱞᱤᱧ ᱠᱟᱹᱴᱤᱡ ᱪᱩᱞᱩᱝ ᱦᱚᱭᱛᱳ ᱯᱩᱭᱥᱟᱹ ᱟᱯ ᱮᱱᱰ ᱰᱟᱣᱩᱱ ᱦᱚᱸ ᱦᱩᱭ ᱫᱟᱲᱮᱭᱟᱜᱼᱟ᱾ ᱡᱮᱢᱚᱱ ᱱᱤᱛᱚᱜ ᱱᱚᱰᱮ ᱡᱮ ᱦᱮᱡ ᱠᱟᱱᱟᱞᱤᱧ, ᱱᱚᱣᱟ ᱠᱳᱱᱳ ᱥᱯᱚᱴ ᱫᱚ ᱵᱟᱝ ᱠᱟᱱᱟ, ᱧᱮᱞ ᱠᱟᱛᱮ ᱞᱟᱛᱟᱨ ᱨᱮ᱾ ᱳ ᱢᱟ ᱜᱳ, ᱧᱮᱞᱟ ᱯᱮ ᱫᱟᱜ ᱪᱤᱠᱟᱹ ᱪᱷᱤᱞᱠᱟᱹᱜ ᱠᱟᱱᱟ᱾ ᱳ ᱢᱟ! ᱵᱟᱯ ᱨᱮ, ᱢᱟᱱᱮ ᱫᱟᱜ ᱧᱮᱞᱛᱮ ᱵᱚᱛᱚᱨ ᱦᱚᱸ ᱵᱩᱡᱷᱟᱹᱜ ᱠᱟᱱᱟ ᱟᱨ ᱪᱚᱨᱚᱠ ᱦᱚᱸ ᱵᱩᱡᱷᱟᱹᱜ ᱠᱟᱱᱟ, ᱦᱮᱸ? ᱦᱟᱱᱛᱮ ᱦᱚᱸ ᱢᱮᱱᱟᱜᱼᱟ᱾ तो जो होता है अच्छे के लिए होता है। ᱥᱚᱨᱤ᱾ ᱱᱩᱭ ᱢᱟ ᱦᱤᱱᱫᱤ ᱵᱞᱚᱜᱟᱨ ᱥᱮ ᱮᱛᱚ ᱜᱚᱫ ᱱᱟᱭ᱾ ᱥᱚᱨᱤ, ᱥᱚᱨᱤ, ᱥᱚᱨᱤ᱾ ᱚᱠᱟ ᱦᱩᱭᱩᱜ ᱜᱮᱭᱟ, ᱵᱮᱥ ᱞᱟᱹᱜᱤᱫ ᱜᱮ ᱦᱩᱭᱩᱜ ᱜᱮᱭᱟ᱾ ᱮᱠᱪᱩᱭᱮᱞᱤ ᱟᱹᱞᱤᱧ ᱢᱟ ᱥᱮᱞᱩᱞᱟᱭᱤᱴ ᱡᱮᱞ ᱯᱞᱟᱱ ᱫᱚᱦᱚ ᱞᱮᱫᱼᱟ ᱞᱤᱧ, ᱱᱚᱣᱟ ᱢᱟ ᱵᱟᱹᱞᱤᱧ ᱵᱟᱲᱟᱭᱟ ᱞᱤᱧ ᱪᱮᱫ ᱠᱟᱱᱟ ᱱᱚᱣᱟ ᱥᱟᱭᱤᱰ ᱨᱮ᱾ ᱫᱟᱬᱟ ᱫᱟᱬᱟ ᱛᱮ ᱦᱮᱡ ᱮᱱᱟᱞᱤᱧ ᱱᱚᱣᱟ ᱥᱯᱚᱴ ᱨᱮ᱾ ᱢᱟᱱᱮ ᱚᱱᱟ ᱥᱮᱞᱩᱞᱟᱭᱤᱴ ᱡᱮᱞ ᱚᱠᱟ ᱥᱮᱱ ᱠᱷᱚᱱ ᱦᱤᱡᱩᱜ ᱟᱯᱮ, ᱠᱟᱹᱴᱤᱡ ᱪᱩᱞᱩᱝ ᱞᱟᱦᱟᱜ ᱟᱯᱮ, ᱠᱟᱹᱴᱤᱡ ᱪᱩᱞᱩᱝ ᱞᱟᱦᱟᱜ ᱟᱯᱮ᱾ ᱦᱳᱭ, ᱚᱱᱟ ᱨᱟᱥᱛᱟ ᱜᱮ ᱚᱸᱰᱮ ᱜᱮ ᱢᱩᱪᱟᱹᱫᱚᱜ ᱠᱟᱱᱟ᱾ ᱦᱳᱭ᱾ ᱢᱟᱱᱮ ᱚᱱᱟ ᱵᱟᱝ, ᱟᱹᱪᱩᱨ ᱢᱩᱪᱟᱹᱫ ᱫᱚ ᱚᱱᱛᱮ ᱢᱮᱱᱟᱜ ᱫᱚ᱾ ᱟᱹᱪᱩᱨ ᱠᱟᱛᱮ ᱯᱩᱨᱟᱹ ᱧᱮᱞᱚᱜᱼᱟ, ᱠᱟᱹᱴᱤᱡ ᱢᱟᱨᱟᱝ ᱞᱮᱠᱷᱟᱱ ᱜᱮ ᱧᱮᱞᱚᱜᱼᱟ᱾ ᱳ ᱢᱟᱭ ᱜᱚᱰ, ᱟᱨ ᱫᱟᱜ ᱨᱮᱱᱟᱜ ᱠᱟᱞᱟᱨ ᱧᱮᱞᱮᱫᱼᱟ ᱯᱮ? ᱦᱮᱸ, ᱫᱟᱜ ᱨᱮᱱᱟᱜ ᱠᱟᱞᱟᱨ, ᱟᱭ, ᱫᱟᱜ ᱨᱮᱱᱟᱜ ᱠᱟᱞᱟᱨ ᱧᱮᱞᱮᱫ ᱟᱢ? ᱥᱟᱯᱷᱟ ᱛᱚ? ᱯᱩᱨᱟᱹ ᱥᱟᱯᱷᱟ, ᱦᱳᱭ᱾ ᱱᱤᱞ᱾ ᱟᱨ ᱠᱟᱞᱟᱨ ᱢᱟᱱᱮ ᱢᱮᱫ ᱨᱮ ᱧᱮᱞᱚᱜ ᱠᱟᱱᱟ ᱥᱮ ᱵᱟᱝᱟ? ᱦᱚᱭᱛᱚ ᱠᱟᱹᱴᱤᱡ ᱠᱟᱹᱴᱤᱡ ᱧᱮᱞ ᱫᱟᱲᱮᱭᱟᱜ ᱠᱟᱱᱟ ᱯᱮ᱾ ᱱᱚᱰᱮ ᱧᱮᱞ ᱯᱮ ᱢᱤᱫᱴᱟᱝ ᱥᱚᱵᱩᱡ, ᱛᱟᱞᱟᱨᱮ ᱟᱨ ᱢᱤᱫᱴᱟᱝ, ᱟᱨ ᱦᱟᱱᱛᱮ ᱫᱚ ᱱᱤᱞ, ᱢᱟᱱᱮ ᱦᱟᱞᱠᱟ ᱥᱚᱵᱩᱡ, ᱰᱤᱯ ᱥᱚᱵᱩᱡ, ᱮᱠᱫᱚᱢ ᱱᱤᱞ᱾ ᱳ ᱢᱟᱭ ᱜᱚᱰ, ᱮᱥᱟ ᱩᱥᱩᱞ᱾ ᱟᱨ ᱛᱮᱦᱮᱧ ᱠᱷᱚᱱ ᱜᱮ ᱛᱚ ᱥᱴᱟᱨᱴ ᱮᱱ ᱛᱟᱹᱞᱤᱧᱟ ᱴᱨᱤᱯ, ᱮᱠᱷᱚᱱᱳ ᱛᱟᱦᱮᱱᱟᱞᱤᱧ ᱱᱟ 7-8 ᱫᱤᱱ ᱜᱟᱱ, ᱥᱚᱨᱤ, 7-8 ᱫᱤᱱ ᱱᱟ, 7 ᱫᱤᱱ ᱵᱟᱝ? 6 ᱫᱤᱱ ᱜᱟᱱ, 6 ᱫᱤᱱ ᱛᱟᱦᱮᱱᱟᱞᱤᱧ ᱦᱟᱸᱜ᱾ ᱛᱚ ᱟᱨᱚ ᱢᱟ ᱵᱮᱥ ᱵᱮᱥ ᱡᱟᱭᱜᱟ ᱯᱞᱮᱱᱤᱝ ᱢᱟ ᱢᱮᱱᱟᱜ ᱜᱮᱭᱟ, ᱱᱤᱛᱚᱜ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱢᱟᱱᱮ ᱱᱚᱣᱟ ᱧᱮᱞᱛᱮ ᱡᱩᱫᱤ ᱩᱱᱟᱹᱜ ᱨᱟᱹᱥᱠᱟᱹ ᱵᱩᱡᱷᱟᱹᱣ, ᱱᱤᱛᱚᱜ ᱟᱨᱚ ᱵᱤᱪ ᱥᱮᱱ ᱪᱟᱞᱟᱜ ᱠᱟᱱᱟᱞᱤᱧ ᱦᱟᱸᱜ᱾ ᱪᱚᱞᱚ, ᱠᱟᱹᱴᱤᱡ ᱠᱟᱹᱴᱤᱡ ᱜᱮ ᱡᱷᱚᱛᱚ ᱡᱟᱭᱜᱟ ᱫᱟᱬᱟᱱ ᱦᱩᱭᱩᱜᱼᱟ᱾ ᱟᱨ ᱧᱮᱞ ᱫᱟᱲᱮᱭᱟᱜ ᱠᱟᱱᱟ ᱯᱮ ᱪᱮᱫᱠᱟ ᱞᱮᱦᱮᱨ ᱦᱤᱡᱩᱜ ᱠᱟᱱᱟ, ᱵᱟᱯ ᱨᱮ ᱵᱟᱯ᱾ ᱱᱤᱛᱚᱜ ᱡᱳᱣᱟᱨ ᱠᱚ ᱪᱟᱹᱞᱩ ᱠᱟᱱᱟ᱾ ᱟᱨ ᱛᱟᱞᱟᱨᱮ ᱧᱮᱞ ᱫᱟᱲᱮᱭᱟᱜ ᱠᱟᱱᱟ ᱯᱮ ᱠᱤᱪᱷᱤ ᱠᱤᱪᱷᱤ ᱵᱳᱴ ᱢᱟ ᱢᱮᱱᱟᱜ ᱜᱮᱭᱟ, ᱩᱱᱠᱩ ᱢᱟ ᱵᱷᱟᱥᱟᱜ ᱠᱟᱱ ᱜᱮᱭᱟ, ᱵᱟᱝ ᱵᱟᱰᱟᱭ ᱚᱱᱟᱨᱮ ᱦᱚᱲ ᱠᱚ ᱢᱮᱱᱟᱜ ᱠᱚᱣᱟ ᱥᱮ ᱵᱟᱝᱟ᱾ ᱣᱟᱣ, ᱥᱳᱱᱟ, ᱯᱚᱭᱥᱟ ᱩᱥᱩᱞ᱾ ᱯᱩᱨᱟᱹ ᱵᱩᱞᱩᱝ, ᱱᱚᱣᱟ ᱫᱟᱜ ᱴᱟ ᱯᱩᱨᱟᱹ ᱢᱚᱪᱟ ᱨᱮ ᱵᱚᱞᱚᱱ ᱠᱟᱱᱟ, ᱵᱩᱞᱩᱝ ᱵᱩᱞᱩᱝ᱾ ᱵᱟᱞᱟᱝ ᱵᱤᱞᱚᱢᱟ ᱞᱟᱝ, ᱵᱤᱪ ᱠᱚ ᱩᱴᱷᱟ᱾ ᱰᱤᱥᱟᱭᱤᱰ ᱦᱩᱭ ᱠᱮᱜᱼᱟ ᱞᱤᱧ, ᱱᱤᱛᱚᱜ ᱫᱚ ᱱᱚᱰᱮ ᱠᱷᱚᱱ ᱨᱩᱣᱟᱹᱲ ᱠᱟᱱᱟᱞᱤᱧ ᱦᱟᱸᱜ᱾ ᱨᱩᱣᱟᱹᱲ ᱠᱟᱱᱟᱞᱤᱧ ᱢᱟᱱᱮ ᱱᱤᱛᱚᱜ ᱫᱚ ᱦᱳᱴᱮᱞ ᱛᱮᱫᱚ ᱵᱟᱝᱟ, ᱱᱤᱛᱚᱜ ᱫᱚ ᱡᱟᱥᱴ ᱩᱰᱩᱠ ᱠᱟᱱᱟᱞᱤᱧ᱾ ᱟᱨ ᱵᱟᱝ ᱪᱟᱞᱟᱜ ᱥᱟᱱᱟᱧ ᱠᱟᱱᱟ, ᱠᱤᱱᱛᱩ ᱢᱤᱫᱴᱟᱝ ᱡᱟᱭᱜᱟ ᱨᱮ ᱛᱟᱦᱮᱸ ᱞᱮᱠᱷᱟᱱ ᱢᱟ ᱵᱟᱝ ᱦᱩᱭᱩᱜᱼᱟ, ᱡᱚᱛᱚ ᱠᱤᱪᱷᱩ ᱠᱚᱵᱷᱟᱨ ᱦᱩᱭᱩᱜᱼᱟ᱾ ᱢᱟᱱᱮ ᱮᱢᱱᱤ ᱛᱮᱜᱮ ᱢᱟ ᱞᱮᱴ ᱪᱟᱵᱟ ᱠᱟᱱᱟᱞᱤᱧ, ᱢᱤᱫᱴᱟᱝ ᱢᱟ ᱚᱞᱨᱮᱰᱤ ᱢᱤᱥ ᱟᱠᱟᱫ ᱞᱤᱧ᱾ ᱛᱚ ᱪᱚᱞᱚ, ᱪᱟᱞᱟᱜ ᱞᱮᱜᱮ ᱵᱚᱱ᱾ ᱢᱤᱥ ᱢᱟ ᱟᱹᱞᱤᱧ ᱠᱷᱟᱹᱛᱤᱨ ᱛᱮᱫᱚ ᱵᱟᱝᱟ᱾ ᱦᱳᱭ, ᱟᱨ ᱠᱤ ᱞᱟᱠ ᱞᱟᱹᱭ ᱫᱟᱲᱮᱭᱟᱢ᱾ ᱤᱱᱰᱤᱜᱳ ᱯᱷᱞᱟᱭᱤᱴ ᱫᱚ ᱯᱩᱨᱟᱹ ᱨᱟᱭᱤᱴ ᱴᱟᱭᱤᱢ ᱛᱟᱦᱮᱸ ᱞᱮᱱᱟ, ᱟᱨ ᱟᱞᱮᱭᱟᱜ ᱜᱮ ᱵᱤᱞᱚᱢ ᱛᱟᱦᱮᱸ ᱞᱮᱱᱟ᱾ ᱱᱚᱛᱮ ᱫᱩᱲᱩᱵᱟᱜ ᱦᱚᱸ ᱢᱮᱱᱟᱜᱼᱟ, ᱴᱟᱭᱤᱢ ᱥᱯᱮᱱᱰ ᱞᱟᱹᱜᱤᱫ ᱫᱩᱲᱩᱵ ᱫᱟᱲᱮᱭᱟᱜᱼᱟ ᱯᱮ ᱱᱚᱛᱮ ᱨᱮ᱾ ᱵᱤᱪ ᱫᱷᱟᱨᱮ ᱨᱮ ᱫᱩᱲᱩᱵ ᱠᱟᱛᱮ ᱵᱤᱪ ᱨᱮᱱᱟᱜ ᱤᱱᱡᱚᱭ ᱟᱯᱮ᱾ ᱤᱭᱟᱹ ᱞᱮᱱᱟ, ᱚᱱᱟ ᱠᱷᱟᱹᱛᱤᱨ ᱟᱵᱟᱨ ᱦᱮᱡ ᱮᱱᱟᱞᱤᱧ ᱱᱚᱣᱟ ᱵᱷᱤᱛᱤᱨ ᱨᱮ, ᱱᱚᱰᱮ ᱫᱩᱲᱩᱵ ᱫᱩᱲᱩᱵ᱾ ᱥᱳᱱᱟ, ᱤᱧ ᱢᱟ ᱱᱚᱰᱮ ᱜᱮ ᱠᱩᱥᱤᱜ ᱠᱟᱹᱱᱟᱹᱧ᱾ Oh my God. ᱢᱟᱱᱮ ᱱᱩᱱᱟᱹᱜ ᱪᱚᱨᱚᱠ, ᱢᱟᱱᱮ ᱥᱤᱱᱟᱨᱤ ᱤᱧᱟᱹᱜ ᱫᱚ ᱵᱟᱝ ᱪᱟᱞᱟᱜ ᱥᱟᱱᱟᱧ ᱠᱟᱱᱟ᱾ ᱟᱹᱞᱤᱧᱟᱜ ᱱᱚᱣᱟ ᱞᱤᱥᱴ ᱨᱮ ᱵᱟᱝ ᱛᱟᱦᱮᱸ ᱞᱮᱱᱟ, ᱠᱤ ᱯᱞᱟᱱᱤᱝ ᱜᱮ ᱵᱟᱝ ᱛᱟᱦᱮᱸ ᱞᱮᱱᱟ᱾ ᱢᱟᱱᱮ ᱥᱠᱩᱴᱤ ᱟᱹᱜᱩ ᱠᱟᱛᱮ ᱟᱯᱮ ᱡᱩᱫᱤ ᱛᱤᱥ ᱦᱤᱡᱩᱜ ᱠᱟᱱᱟ ᱯᱮ, ᱛᱟᱦᱚᱞᱮ ᱥᱠᱩᱴᱤ ᱜᱮ ᱥᱟᱵ ᱯᱮ, ᱮᱠᱥᱯᱞᱳᱨ ᱫᱟᱲᱮᱭᱟᱜ ᱯᱮ᱾ ᱥᱮᱞᱩᱨᱟ ᱡᱮᱞ ᱠᱷᱚᱱ ᱠᱟᱹᱴᱤᱡ ᱪᱩᱞᱩᱝ ᱞᱟᱦᱟ ᱛᱮᱜᱮ ᱟᱬᱜᱚᱱᱟ ᱯᱮ, ᱯᱩᱨᱟᱹ ᱵᱟᱲᱟᱭ ᱧᱟᱢᱟ ᱯᱮ, ᱯᱩᱨᱟᱹ ᱤᱱᱰᱤᱭᱟᱱ ᱯᱷᱞᱟᱜ ᱧᱮᱞ ᱧᱟᱢᱟ ᱯᱮ, ᱚᱱᱟ ᱤᱱᱰᱤᱭᱟᱱ ᱯᱷᱞᱟᱜ᱾ ᱦᱳᱭ᱾ ᱵᱟᱥ, ᱚᱱᱛᱮ ᱦᱤᱡᱩᱜ ᱟᱯᱮ, ᱚᱱᱟ ᱤᱱᱰᱤᱭᱟᱱ ᱯᱷᱞᱟᱜ ᱥᱮᱫ ᱜᱮ ᱱᱟᱡᱟᱨᱟ᱾ ᱟᱨ ᱟᱹᱰᱤ ᱜᱟᱱ ᱦᱚᱲ ᱱᱚᱰᱮ ᱫᱩᱲᱩᱵ ᱠᱟᱛᱮ ᱠᱚ, ᱚᱱᱮ ᱟᱹᱞᱤᱧ ᱴᱷᱮᱱ, ᱢᱟᱱᱮ ᱟᱹᱞᱤᱧᱟᱜ ᱫᱩᱲᱩᱵ ᱟᱠᱟᱱᱟ᱾ ᱚᱱᱠᱟ ᱟᱹᱰᱤ ᱜᱟᱱ ᱦᱚᱲ ᱫᱩᱲᱩᱵ ᱠᱟᱛᱮ ᱱᱚᱰᱮᱱᱟᱜ ᱢᱚᱡᱟ ᱦᱟᱛᱟᱣᱮᱫᱼᱟ ᱠᱚ᱾ ᱟᱹᱞᱤᱧᱟᱜ ᱯᱞᱟᱱ ᱢᱮᱱᱟᱜᱼᱟ ᱱᱤᱛᱚᱜ ᱠᱚᱨᱵᱤᱱ ᱵᱤᱪ ᱥᱮᱱᱚᱜ ᱞᱟᱹᱜᱤᱫ, ᱢᱟᱱᱮ ᱥᱮᱱᱚᱜ ᱟᱹᱞᱤᱧ ᱥᱮ ᱵᱟᱝᱟ ᱵᱷᱟᱹᱵᱤᱭᱮᱫᱼᱟ ᱞᱤᱧ ᱯᱷᱮᱨ᱾ ᱱᱟ, ᱥᱮᱱ ᱢᱟ ᱦᱩᱭᱩᱜᱼᱟ ᱠᱟᱹᱴᱤᱡ ᱠᱟᱹᱴᱤᱡ ᱜᱮ, ᱡᱚᱛᱚ ᱡᱟᱭᱜᱟ ᱨᱮ ᱠᱟᱹᱴᱤᱡ ᱢᱟᱨᱟᱭ ᱟᱹᱞᱤᱧ ᱴᱩᱨ ᱟᱨᱠᱤ᱾ ᱥᱳᱱᱟ ᱞᱟᱹᱭᱟ ᱢᱚᱱᱮ ᱥᱚᱠᱛᱚ ᱠᱟᱛᱮ ᱪᱚᱞᱚ, ᱠᱟᱨᱚᱱ ᱟᱹᱰᱤ ᱜᱟᱱ ᱟᱨᱚ ᱥᱯᱚᱴ ᱢᱮᱱᱟᱜᱼᱟ ᱥᱮ, ᱢᱤᱫᱴᱮᱱ ᱡᱟᱭᱜᱟ ᱨᱮ ᱛᱟᱦᱮᱸ ᱞᱮᱠᱷᱟᱱ ᱢᱟ ᱵᱟᱝ ᱦᱩᱭᱩᱜᱼᱟ᱾ ᱱᱚᱰᱮ ᱠᱟᱹᱴᱤᱡ ᱪᱩᱞᱩᱝ ᱯᱷᱳᱴᱳ ᱩᱴᱷᱟᱹᱣ ᱞᱟᱹᱜᱤᱫ ᱦᱮᱡ ᱠᱟᱱᱟᱞᱤᱧ᱾ ᱦᱳᱭ᱾ ᱱᱚᱣᱟ ᱫᱚ ᱚᱱᱟ ᱚᱞ ᱟᱠᱟᱱᱟ, ᱢᱟᱱᱮ first tricolor hoisting in India, ᱢᱟᱱᱮ ᱱᱚᱣᱟ 1943 ᱨᱮ ᱯᱷᱟᱥᱴ ᱴᱟᱭᱤᱢ ᱱᱚᱣᱟ ᱞᱟᱹᱭᱮᱫᱼᱟ ᱠᱚ ᱛᱚ, ᱱᱚᱣᱟ ᱦᱤᱥᱴᱳᱨᱤᱠᱟᱞ ᱛᱟᱦᱚᱞᱮ ᱯᱞᱮᱥ ᱟᱹᱞᱤᱧ ᱢᱟ ᱵᱟᱞᱟᱜ ᱵᱟᱲᱟᱭ ᱞᱮᱭᱟ, ᱱᱚᱣᱟ ᱢᱟ ᱚᱠᱟ ᱨᱮᱦᱚᱸ ᱵᱟᱠᱚ ᱫᱮᱠᱷᱟ ᱞᱮᱭᱟ ᱠᱚ᱾ ᱦᱚᱭᱛᱳ ᱟᱞᱟᱝ ᱢᱩᱨᱠᱷᱟᱹ ᱚᱸᱰᱮ, ᱚᱱᱟ ᱠᱷᱟᱹᱛᱤᱨ ᱵᱟᱞᱟᱝ ᱵᱟᱲᱟᱭ ᱜᱮᱭᱟ ᱟᱞᱟᱝ᱾ ᱟᱹᱰᱤ ᱜᱟᱱ ᱦᱚᱲ ᱛᱟᱦᱚᱞᱮ ᱵᱟᱠᱚ ᱵᱟᱲᱟᱭ ᱜᱮᱭᱟ ᱠᱚ, ᱱᱚᱝᱠᱟ ᱞᱟᱹᱭ ᱢᱮ᱾ ᱦᱩᱭ ᱚᱠᱚᱭ ᱦᱚᱸ ᱫᱟᱲᱮᱭᱟᱜᱼᱟ᱾ ᱵᱟᱠᱚ ᱞᱟᱹᱭ ᱟᱠᱟᱫ ᱠᱚ ᱤᱭᱩᱴᱩᱵᱽ ᱨᱮ᱾ ᱱᱚᱰᱮ ᱦᱮᱡ ᱠᱟᱛᱮ ᱢᱤᱫᱴᱟᱝ ᱟᱞᱜᱟ ᱜᱮ ᱯᱷᱤᱞ ᱦᱤᱡᱩᱜ ᱠᱟᱱᱟ᱾ ᱯᱷᱳᱴᱳ ᱥᱩᱴ ᱠᱚ ᱠᱟᱹᱴᱤᱡ ᱪᱩᱞᱩᱝ ᱠᱚᱨᱟᱣᱮᱫ ᱛᱟᱦᱮᱱᱟᱞᱤᱧ᱾ ᱦᱟᱱᱛᱮ ᱨᱮ ᱚᱱᱮ ᱡᱮ 1943, ᱚᱱᱟ ᱛᱤᱨᱚᱝᱜᱟ ᱛᱟᱵᱚᱱ᱾ ᱦᱳᱭ᱾ ᱢᱟᱱᱮ ᱠᱩᱥᱤ ᱢᱟ ᱟᱹᱰᱤ ᱜᱟᱱ ᱠᱩᱥᱤᱜ ᱠᱟᱱᱟᱞᱤᱧ, ᱟᱹᱞᱤᱧ ᱦᱚᱸ ᱵᱟᱝ ᱦᱮᱡ ᱥᱟᱱᱟᱭᱮᱫ, ᱢᱟᱱᱮ ᱪᱟᱞᱟᱜ ᱥᱟᱱᱟᱭᱮᱫ ᱞᱤᱧᱟ, ᱠᱤᱱᱛᱩ ᱟᱹᱞᱤᱧᱟᱜ ᱴᱟᱨᱜᱮᱴ ᱢᱟ ᱛᱮᱦᱮᱧ, ᱢᱟᱱᱮ ᱟᱹᱞᱤᱧ ᱢᱟ ᱰᱮ ᱦᱤᱥᱟᱹᱵ ᱨᱮ ᱠᱚᱴᱟ ᱯᱩᱨᱚᱱ ᱞᱮᱭᱟ ᱞᱤᱧ ᱡᱮ ᱛᱮᱦᱮᱧ ᱫᱚ ᱱᱚᱣᱟ ᱱᱚᱣᱟ ᱫᱟᱬᱟᱱᱟᱞᱤᱧ, ᱦᱳᱭ᱾ ᱛᱟᱨ ᱫᱚᱥᱟᱨ ᱦᱤᱞᱳᱜ ᱱᱚᱣᱟ ᱱᱚᱣᱟ ᱫᱟᱬᱟᱱᱟᱞᱤᱧ᱾ ᱛᱚ ᱚᱞᱨᱮᱰᱤ ᱛᱮᱦᱮᱧ ᱢᱟ ᱰᱤᱞᱮ ᱟᱠᱟᱱ ᱛᱟᱹᱞᱤᱧᱟ ᱯᱷᱞᱟᱭᱤᱴ, ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱛᱚ ᱪᱚᱞᱚ ᱠᱚᱨᱵᱤᱱ ᱵᱤᱪ ᱜᱮ ᱥᱮᱱ ᱞᱮᱜᱮ ᱞᱤᱧ᱾ ᱢᱟᱱᱮ ᱮᱛᱚ ᱪᱚᱨᱚᱠ ᱵᱩᱡᱷᱟᱹᱜ ᱠᱟᱱᱟ ᱥᱮ, ᱦᱳᱭ᱾ ᱢᱟᱱᱮ ᱡᱮ ᱱᱚᱰᱮ ᱜᱮ ᱫᱩᱲᱩᱵ ᱠᱚᱜᱼᱟᱹᱧ, ᱵᱟᱯᱨᱮ ᱱᱚᱝᱠᱟ᱾ ᱢᱟᱱᱮ ᱟᱨ ᱤᱧ ᱦᱚᱸ ᱞᱟᱸᱜᱟ ᱟᱠᱟᱱᱟᱹᱧ, ᱤᱧ ᱦᱚᱸ ᱞᱟᱸᱜᱟ ᱟᱠᱟᱱᱟᱹᱧ᱾ ᱢᱟᱱᱮ ᱟᱹᱰᱤ ᱪᱚᱨᱚᱠ ᱫᱩᱲᱩᱵ ᱨᱮᱱᱟᱜ ᱥᱤᱴ ᱠᱚ ᱵᱮᱱᱟᱣ ᱠᱟᱜᱼᱟ ᱠᱚ, ᱱᱚᱰᱮ ᱫᱩᱲᱩᱵ ᱟᱠᱟᱱᱟ ᱠᱚ ᱟᱹᱰᱤ ᱜᱟᱱ, ᱟᱨ ᱱᱚᱰᱮᱱᱟᱜ ᱟᱨ ᱱᱚᱣᱟ ᱠᱚ ᱡᱷᱚᱛᱚ ᱥᱚᱦᱤᱫ ᱟᱠᱟᱱᱟ ᱠᱚ᱾ ᱵᱟᱹᱞᱤᱧ ᱵᱤᱞᱚᱢ ᱠᱟᱛᱮ ᱱᱤᱛᱚᱜ ᱫᱚ ᱩᱴᱷᱟᱹᱜ ᱟᱹᱞᱤᱧ᱾ ᱪᱚᱞᱚ ᱟᱨᱚ ᱥᱟᱢᱟᱝ ᱥᱮᱫ ᱟᱨᱚ ᱚᱠᱟᱨᱮ ᱪᱟᱞᱟᱜ ᱠᱟᱱᱟᱞᱤᱧ ᱚᱱᱟ ᱦᱚᱸ ᱫᱮᱠᱷᱟᱭ ᱯᱮ ᱦᱟᱸᱜ᱾ ᱟᱹᱞᱤᱧ ᱥᱟᱶᱛᱮ ᱛᱟᱦᱮᱱ ᱛᱟᱵᱚᱱ ᱯᱮ ᱟᱨ ᱵᱮᱥ ᱵᱮᱥ ᱧᱮᱞ ᱛᱟᱵᱚᱱ ᱯᱮ᱾ ᱪᱚᱞᱚ᱾ ᱱᱚᱣᱟ ᱢᱤᱫᱴᱟᱝ ᱢᱚᱱᱫᱤᱨ, ᱱᱚᱣᱟ ᱢᱚᱱᱫᱤᱨ ᱨᱮᱫᱚ ᱵᱟᱹᱞᱤᱧ ᱵᱚᱞᱚ ᱞᱮᱱᱟ ᱞᱤᱧ, ᱵᱟᱦᱟᱨ ᱠᱷᱚᱱ ᱜᱮ ᱠᱟᱹᱴᱤᱡ ᱠᱟᱹᱴᱤᱡ ᱧᱮᱞ ᱠᱮᱜᱼᱟ ᱞᱤᱧ᱾ ᱱᱚᱣᱟ ᱦᱚᱸ ᱟᱹᱰᱤ ᱪᱚᱨᱚᱠ ᱛᱟᱦᱮᱸ ᱞᱮᱱ ᱜᱮᱭᱟ ᱡᱮ, ᱠᱤᱱᱛᱩ ᱵᱟᱝ ᱦᱩᱭᱩᱜᱼᱟ, ᱥᱤᱞᱮᱠᱴᱮᱰ, ᱥᱤᱞᱮᱠᱴᱮᱰ᱾ ᱵᱮᱱᱟᱣ ᱟᱠᱟᱫ ᱞᱤᱧ᱾ ᱦᱳᱭ, ᱱᱚᱝᱠᱟ ᱡᱩᱫᱤ ᱢᱟᱱᱮ ᱧᱮᱞ ᱨᱮᱱᱟᱜ ᱤᱪᱪᱷᱟ ᱫᱚ ᱦᱩᱭᱩᱜ ᱠᱟᱱᱟ, ᱛᱟᱦᱚᱞᱮ ᱢᱟᱱᱮ ᱠᱤ ᱢᱤᱫ ᱪᱟᱸᱫᱚ ᱨᱮᱱᱟᱜ ᱯᱨᱳᱜᱨᱟᱢ ᱠᱟᱛᱮ ᱦᱤᱡᱩᱜ ᱦᱩᱭᱩᱜᱼᱟ᱾ ᱟᱨ ᱱᱚᱣᱟ ᱨᱮᱱᱟᱜ ᱨᱟᱥᱛᱟ ᱦᱚᱸ ᱟᱹᱰᱤ ᱪᱚᱨᱚᱠ᱾ ᱢᱟᱱᱮ ᱚᱱᱟ ᱡᱮ ᱨᱟᱥᱛᱟ ᱨᱮ ᱪᱟᱞᱟᱜ ᱥᱮᱱᱚᱜ ᱠᱟᱱᱟᱞᱤᱧ, ᱚᱱᱟᱜᱮ ᱟᱹᱰᱤ ᱪᱚᱨᱚᱠ᱾ ᱤᱧ ᱢᱟ ᱤᱭᱩᱴᱩᱵᱽ ᱨᱮ ᱟᱹᱰᱤ ᱜᱟᱱ ᱧᱮᱞ ᱟᱠᱟᱫᱟᱹᱧ, ᱥᱟᱨᱪ ᱟᱠᱟᱫᱟᱹᱧ, ᱜᱩᱜᱚᱞ ᱠᱚᱨᱮ ᱧᱮᱞ ᱠᱟᱛᱮ ᱦᱮᱡ ᱠᱟᱹᱱᱟᱹᱧ, ᱠᱤᱱᱛᱩ ᱦᱳᱭ, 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 ᱟᱱᱮᱠᱥᱯᱮᱠᱴᱮᱰ ᱱᱚᱣᱟ ᱠᱚᱫᱚ᱾ ᱛᱚ ᱪᱚᱞᱚ, ᱦᱩᱰᱤᱧ ᱦᱩᱰᱤᱧ ᱥᱤᱴᱤ ᱠᱟᱱᱟ, ᱥᱠᱩᱴᱤ ᱢᱟ ᱢᱮᱱᱟᱜ ᱛᱟᱹᱞᱤᱧᱟ, ᱱᱤᱛᱚᱜ ᱫᱟᱬᱟᱱ᱾ ᱫᱤᱯ, ᱫᱤᱯ᱾ ᱦᱳᱭ᱾ ᱥᱤᱴᱤ ᱦᱚᱸ ᱵᱟᱝ ᱠᱟᱱᱟ᱾ ᱚ ᱦᱚ, ᱱᱚᱣᱟ ᱫᱚ ᱟᱭᱞᱮᱱᱰ ᱠᱟᱱᱟ, ᱥᱚᱨᱤ, ᱥᱚᱨᱤ᱾ ᱦᱩᱰᱤᱧ ᱦᱩᱰᱤᱧ ᱟᱭᱞᱮᱱᱰ ᱠᱟᱱᱟ, ᱟᱨ ᱥᱠᱩᱴᱤ ᱢᱟ ᱢᱮᱱᱟᱜ ᱛᱟᱹᱞᱤᱧᱟ᱾ ᱟᱨ ᱱᱤᱛᱚᱜ ᱫᱟᱬᱟᱱ ᱦᱩᱭᱩᱜᱼᱟ ᱪᱮᱫ? ᱫᱟᱬᱟᱱ ᱞᱟᱹᱜᱤᱫ ᱜᱮ ᱦᱮᱡ ᱠᱟᱱᱟᱞᱤᱧ᱾ Oh my God, oh my God, ᱥᱟᱢᱟᱝ ᱥᱮᱫ ᱟᱨᱚ ᱢᱮᱱᱟᱜᱼᱟ ᱱᱚᱝᱠᱟ᱾ ᱟᱨ ᱱᱚᱰᱮ ᱪᱮᱫ ᱠᱚ ᱦᱩᱭᱩᱜ ᱠᱟᱱᱟ ᱱᱚᱝᱠᱟ? ᱱᱚᱝᱠᱟ ᱠᱳᱱᱳ ᱨᱤᱪᱩᱣᱟᱞ ᱠᱚ ᱦᱩᱭᱩᱜ ᱠᱟᱱᱟ᱾ ᱢᱟᱱᱮ ᱜᱟᱹᱰᱤ ᱛᱮ ᱫᱟᱬᱟᱱᱟᱞᱤᱧ ᱟᱨ ᱚᱱᱟ ᱠᱚ ᱪᱤᱠᱟᱹ ᱠᱟᱱᱟ᱾ ᱟᱞᱟᱝ ᱥᱮᱴᱮᱨ ᱫᱟᱲᱮᱭᱟᱜᱼᱟ ᱞᱟᱝ ᱥᱮ ᱵᱤᱪ? ᱦᱚᱸ᱾ ᱟᱨ ᱱᱤᱛᱚᱜ ᱵᱟᱞᱟᱝ ᱛᱤᱸᱜᱩᱱᱟ ᱞᱟᱝ᱾ ᱯᱩᱨᱟᱹ ᱵᱟᱨ ᱥᱟᱭᱤᱰ ᱨᱮ ᱵᱤᱨ ᱟᱨ ᱵᱤᱨ᱾ ᱚᱱᱩᱜᱩᱞ ᱨᱮᱱᱟᱜ ᱯᱷᱤᱞ ᱦᱮᱡ ᱮᱱᱟ᱾ ᱨᱤᱥᱚᱨᱴ᱾ ᱯᱩᱨᱟᱹ ᱵᱤᱪ ᱫᱷᱟᱨᱮ ᱨᱮ ᱨᱤᱥᱚᱨᱴ᱾ ᱮᱠᱪᱩᱭᱮᱞᱤ ᱱᱚᱝᱠᱟ ᱨᱤᱥᱚᱨᱴ ᱠᱚ ᱦᱟᱛᱟᱣ ᱠᱟᱛᱷᱟ, ᱠᱤᱱᱛᱩ ᱟᱹᱞᱤᱧ ᱢᱟ ᱨᱮᱸᱜᱮᱡ ᱦᱚᱲ, ᱨᱤᱥᱚᱨᱴ ᱨᱮ ᱛᱟᱦᱮᱸ ᱞᱟᱹᱜᱤᱫ ᱯᱩᱭᱥᱟᱹ ᱵᱟᱹᱱᱩᱜ ᱛᱟᱹᱞᱤᱧᱟ᱾ ᱱᱟᱪᱟᱨ ᱦᱚᱲ᱾ ᱦᱳᱭ, ᱟᱹᱞᱤᱧ ᱫᱚ ᱨᱮᱸᱜᱮᱡ ᱱᱟᱪᱟᱨ᱾ Oh my God, oh my God, oh my God, ये क्या है? ᱪᱮᱫ ᱪᱚᱨᱚᱠ ᱧᱮᱞᱚᱜ ᱠᱟᱱᱟ᱾ ᱢᱟᱱᱮ ᱠᱷᱟᱹᱞᱤ ᱢᱮᱫ ᱨᱮ ᱟᱨᱚ ᱪᱚᱨᱚᱠ ᱧᱮᱞᱚᱜ ᱠᱟᱱᱟ᱾ ᱠᱮᱢᱮᱨᱟ ᱨᱮ ᱦᱚᱭᱛᱳ ᱩᱱᱟᱹᱜ ᱴᱟ ᱯᱷᱩᱴᱟᱹᱜ ᱠᱟᱱᱟ ᱥᱮ ᱵᱟᱝᱟ, ᱵᱟᱝ ᱞᱟᱹᱭ ᱫᱟᱲᱮᱭᱟᱜ᱾ ᱤᱭᱩᱴᱩᱵᱽ ᱧᱮᱞ ᱠᱟᱛᱮ ᱦᱮᱡ ᱟᱠᱟᱱᱟᱞᱤᱧ᱾ ᱦᱮᱸ᱾ ᱢᱟᱱᱮ ᱱᱚᱣᱟ ᱠᱚᱫᱚ ᱚᱠᱚᱭ ᱦᱚᱸ ᱵᱟᱠᱚ ᱞᱟᱹᱭᱟ᱾ ᱳ ᱵᱟᱵᱟ, ᱦᱟᱱᱛᱮ ᱯᱟᱦᱟᱲ ᱧᱮᱞᱚᱜ ᱠᱟᱱᱟ᱾ ᱥᱳᱱᱟ ᱞᱟᱹᱭᱟ, ᱤᱧ ᱢᱟ ᱥᱠᱩᱴᱤ ᱪᱟᱹᱞᱩ ᱨᱮᱜᱮ ᱵᱮᱥᱛᱚ ᱜᱮᱭᱟᱹᱧ, ᱛᱟᱦᱞᱮ ᱱᱟᱡᱟᱨᱟ ᱛᱤᱨᱮ ᱧᱮᱞᱟᱹᱧ? ᱟᱨ ᱱᱚᱰᱮ ᱥᱟᱱᱥᱮᱴ ᱦᱩᱭᱩᱜ ᱠᱟᱱᱟ ᱱᱤᱛᱚᱜ᱾ ᱳ ᱢᱟᱭ ᱜᱚᱰ! ᱦᱮᱪᱚᱝ ᱵᱟᱵᱟ, ᱵᱟᱝ ᱵᱟᱰᱟᱭ᱾ ᱯᱟᱪᱮᱫ ᱥᱮᱴᱮᱨ ᱮᱱᱟᱞᱟᱝ᱾ ᱪᱚᱞᱚ, ᱦᱟᱱᱛᱮ ᱨᱮ ᱧᱮᱞ ᱛᱟᱵᱚᱱ ᱯᱮ, ᱯᱩᱨᱟᱹ ᱥᱟᱱᱥᱮᱴ ᱪᱟᱹᱞᱩ ᱟᱠᱟᱱ ᱜᱮᱭᱟ᱾ ᱱᱤᱛᱚᱜ ᱰᱩᱵᱩᱡ ᱞᱟᱹᱜᱤᱫ ᱱᱟᱦᱟᱜ᱾ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱤᱧ ᱪᱟ ᱧᱩᱭᱮᱫ ᱟᱹᱧ ᱟᱨ ᱵᱤᱪ ᱨᱮ ᱥᱮᱴᱮᱨ ᱦᱩᱭ ᱠᱟᱱᱟᱞᱤᱧ᱾ ᱦᱟᱱᱛᱮ ᱨᱮ ᱵᱤᱪ ᱢᱮᱱᱟᱜᱼᱟ, ᱠᱤᱱᱛᱩ ᱛᱮᱜᱮ ᱧᱩᱛ ᱪᱟᱵᱟᱜ ᱠᱟᱱᱟ, ᱢᱮᱱᱠᱷᱟᱱ ᱱᱩᱭ ᱢᱟ ᱚᱠᱚᱭ ᱥᱟᱞᱟᱜ ᱨᱚᱯᱚᱲ ᱠᱟᱱᱟᱭ᱾ ᱟᱨ ᱪᱟᱞᱟᱜ ᱟᱹᱞᱤᱧ ᱛᱤᱨᱮ, ᱟᱨ ᱱᱚᱱᱛᱮ ᱨᱮ ᱱᱩᱭ ᱱᱤᱛᱚᱜ ᱧᱩᱭᱟᱭ ᱰᱟᱵ, ᱟᱨ ᱤᱧ ᱫᱚ ᱱᱤᱛᱚᱜ ᱧᱩᱭᱮᱫ ᱟᱹᱧ ᱪᱟ᱾ ᱛᱤᱱᱟᱹᱜ ᱠᱟᱛᱮ? 40᱾ ᱵᱤᱪ ᱫᱷᱟᱨᱮ ᱨᱮ ᱧᱩ ᱨᱮᱱᱟᱜ ᱢᱚᱡᱟ ᱟᱞᱜᱟ, ᱠᱤᱱᱛᱩ ᱱᱩᱭ ᱫᱚ ᱴᱷᱚᱠᱚ ᱜᱮᱭᱟ, ᱱᱚᱛᱮ ᱜᱮ ᱪᱟᱵᱟ ᱠᱮᱫᱟᱭ᱾ ᱴᱷᱚᱠᱚ ᱢᱟᱱᱮ ᱫᱚᱢᱮ ᱜᱮ ᱨᱮᱸᱜᱮᱡ ᱟᱠᱟᱫᱤᱧᱟ᱾ ᱟᱨ ᱛᱮᱛᱟᱝ ᱦᱚᱸ ᱛᱮᱛᱟᱝ ᱟᱠᱟᱫᱤᱧᱟ᱾ ᱟᱨ ᱤᱧ ᱫᱚ ᱚᱞ ᱴᱟᱭᱤᱢ ᱯᱷᱮᱵᱟᱨᱮᱴ, ᱤᱧ ᱫᱚ ᱚᱞ ᱴᱟᱭᱤᱢ ᱯᱷᱮᱵᱟᱨᱮᱴ ᱪᱟ᱾ ᱢᱟᱱᱮ ᱵᱟᱦᱨᱮ ᱩᱰᱩᱠ ᱞᱮᱠᱷᱟᱱ ᱯᱨᱟᱭ ᱛᱮ ᱤᱧ ᱫᱚ ᱧᱩᱭ ᱜᱤᱭᱟᱹᱧ, ᱩᱱᱤ ᱵᱟᱝ ᱧᱩᱭ ᱨᱮᱦᱚᱸ ᱤᱧ ᱫᱚ ᱮᱠᱞᱟ ᱫᱚ ᱧᱩᱭ ᱜᱤᱭᱟᱹᱧ᱾ ᱥᱚᱠᱛᱚ ᱜᱮ ᱫᱟᱜ᱾ ᱵᱮᱠᱟᱨ ᱧᱩ ᱠᱮᱜ ᱤᱧ, ᱪᱟ ᱧᱩ ᱯᱚᱨᱮ ᱚᱠᱚᱭ ᱰᱟᱵ ᱧᱩᱭ ᱜᱮᱭᱟ? ᱤᱧᱟᱹᱜ ᱯᱩᱨᱟᱹ ᱢᱟᱱᱮ ᱢᱚᱪᱟ ᱯᱷᱞᱮᱵᱟᱨ ᱴᱟᱜ ᱜᱮ ᱪᱮᱧᱡᱽ ᱮᱱ ᱛᱤᱧᱟ᱾ ᱪᱚᱞᱚ ᱞᱚᱜᱚᱱ, ᱞᱚᱜᱚᱱ᱾ ᱥᱮᱴᱮᱨ ᱦᱩᱭᱱᱟᱞᱤᱧ᱾ ᱟᱨ ᱟᱢ ᱚᱠᱟ ᱞᱚ ᱵᱷᱤᱛᱨᱤ ᱚᱱᱟ ᱧᱮᱞ ᱜᱮ ᱵᱟᱝ ᱧᱮᱞᱚᱜ ᱠᱟᱱᱟ᱾ ᱯᱩᱨᱟᱹ ᱵᱤᱪ᱾ ᱱᱚᱣᱟ ᱫᱚ ᱠᱚᱨᱵᱤᱱ ᱵᱤᱪ᱾ ᱱᱚᱰᱮ ᱜᱮ ᱞᱟᱭᱤᱴ ᱡᱩᱞᱩᱜ ᱜᱮᱭᱟ ᱥᱮ ᱱᱚᱝᱠᱟ ᱪᱚᱞᱚ, ᱰᱤᱡᱟᱭᱤᱱ ᱠᱚ ᱵᱮᱱᱟᱣ ᱠᱟᱜᱼᱟ? ᱵᱚᱞᱚᱱᱟ᱾ ᱱᱚᱰᱮ ᱫᱚ ᱟᱹᱰᱤ ᱪᱚᱨᱚᱠ ᱞᱟᱵᱷ ᱞᱟᱵᱷ ᱵᱮᱱᱟᱣ ᱠᱟᱜᱼᱟ᱾ ᱦᱳᱭ, ᱠᱤᱱᱛᱩ ᱵᱟᱝ ᱧᱮᱞᱚᱜ ᱠᱟᱱᱟ᱾ ᱟᱨ ᱱᱚᱱᱛᱮ ᱠᱷᱟᱹᱞᱤ ᱱᱚᱲᱤᱭᱟ ᱫᱟᱨᱮ᱾ ᱦᱳᱭ, ᱞᱟᱭᱤᱴ ᱡᱩᱞᱩᱜᱼᱟ, ᱞᱟᱭᱤᱴ ᱡᱩᱞᱩᱜᱼᱟ᱾ ᱟᱹᱭᱩᱵ ᱵᱮᱲᱟ ᱟᱹᱰᱤ ᱪᱚᱨᱚᱠ ᱧᱮᱞᱚᱜᱼᱟ ᱱᱚᱰᱮ, ᱞᱟᱭᱤᱴ ᱠᱚ ᱡᱩᱞᱩᱜᱼᱟ᱾ ᱛᱚ ᱪᱚᱞᱚ, ᱵᱤᱪ ᱥᱮᱱ ᱠᱟᱹᱴᱤᱡ ᱪᱩᱞᱩᱝ ᱪᱟᱞᱟᱜ ᱟᱵᱚᱱ᱾ ᱩᱱᱤ ᱫᱚ ᱪᱟ ᱧᱩ ᱠᱮᱜᱼᱟᱭ᱾ ᱪᱟ ᱧᱩ ᱠᱮᱜ ᱛᱮ ᱤᱧᱟᱹᱜ ᱯᱩᱨᱟᱹ ᱡᱚᱥ ᱦᱮᱡ ᱮᱱᱟ ᱱᱤᱛᱚᱜ᱾ ᱤᱧ ᱫᱚ ᱰᱟᱵ ᱫᱟᱜ ᱧᱩ ᱠᱮᱜ ᱛᱚ ᱤᱧᱟᱹᱜ ᱡᱚᱥ ᱦᱮᱡ ᱮᱱ ᱛᱤᱧᱟ᱾ ᱥᱩᱨ ᱥᱩᱨ ᱦᱟᱱᱛᱮ ᱨᱮᱦᱚᱸ ᱢᱮᱱᱟᱜᱼᱟ ᱟᱹᱰᱤ ᱪᱚᱨᱚᱠ᱾ ᱯᱩᱨᱟᱹ ᱚᱱᱟ ᱫᱷᱟᱨᱮ ᱨᱮ, ᱵᱟᱵᱟ ᱨᱮ ᱵᱟᱵᱟ᱾ ᱦᱮᱸ, ᱵᱟᱹᱞᱤᱧ ᱵᱷᱟᱹᱵᱤ ᱫᱟᱲᱮᱭᱟᱜᱼᱟ ᱞᱤᱧ ᱡᱮ ᱛᱤᱨᱮ ᱦᱤᱡᱩᱜ ᱟᱹᱞᱤᱧ, ᱛᱤᱨᱮ ᱵᱟᱹᱞᱤᱧ ᱦᱤᱡᱩᱜᱼᱟ ᱞᱤᱧ᱾ ᱟᱫᱚ ᱥᱚᱰᱚᱱ ᱯᱞᱟᱱ ᱦᱩᱭ ᱟᱠᱟᱱᱟ᱾ ᱦᱟᱸᱰᱮ ᱢᱤᱫᱴᱤᱡ ᱦᱩᱰᱤᱧ ᱥᱟ ᱟᱭᱞᱮᱱᱰ, ᱮᱠᱪᱩᱭᱮᱞᱤ ᱚᱸᱰᱮ ᱪᱟᱞᱟᱜ᱾ ᱡᱷᱚᱛᱚ ᱪᱟᱞᱟᱣ ᱦᱩᱭᱩᱜᱼᱟ ᱠᱟᱹᱴᱤᱡ ᱠᱟᱹᱴᱤᱡ᱾ ᱢᱚᱴᱟᱢᱩᱴᱤ ᱫᱟᱬᱟᱱ ᱠᱟᱛᱮ ᱱᱤᱛᱚᱜ ᱨᱩᱢ ᱛᱮ ᱥᱮᱴᱮᱨ ᱮᱱᱟᱞᱤᱧ᱾ ᱟᱨ ᱥᱳᱱᱟ ᱫᱚ ᱯᱩᱨᱟᱹ ᱞᱟᱸᱜᱟ ᱪᱟᱵᱟ ᱟᱠᱟᱱᱟ, ᱩᱱᱤ ᱫᱚ ᱵᱮᱰ ᱨᱮ ᱜᱩᱲᱫᱟᱹᱣ ᱩᱛᱟᱹᱨ ᱟᱠᱟᱱᱟᱭ᱾ ᱦᱮᱱᱟᱝ ᱢᱟ ᱦᱮᱡ ᱠᱟᱛᱮ ᱵᱟᱝ ᱥᱮᱭᱟᱨ ᱫᱟᱲᱮ ᱟᱠᱟᱫ ᱯᱮᱭᱟᱹᱧ ᱡᱮ ᱪᱮᱠᱟ ᱨᱩᱢ ᱦᱟᱛᱟᱣ ᱠᱟᱜ ᱞᱤᱧ᱾ ᱛᱚ ᱪᱚᱞᱚ ᱢᱤᱫ ᱡᱮᱠᱷᱟ ᱫᱮᱠᱷᱟᱭ ᱯᱮᱭᱟᱹᱧ ᱱᱚᱣᱟ ᱨᱩᱢ ᱴᱩᱨ᱾ ᱱᱚᱰᱮ ᱠᱷᱚᱱ ᱜᱮ ᱢᱟ ᱵᱚᱞᱚᱭᱮᱱᱟ ᱵᱚᱱ᱾ ᱵᱚᱞᱚ ᱠᱟᱛᱮ ᱱᱚᱰᱮ ᱢᱤᱫᱴᱮᱱ ᱠᱷᱟᱹᱞᱤ ᱴᱤᱵᱷᱤ ᱠᱚ ᱢᱮᱱᱟᱜ ᱛᱟᱠᱚᱣᱟ ᱟᱨ ᱱᱚᱝᱠᱟ ᱢᱤᱫᱴᱟᱝ ᱵᱮᱰ, ᱟᱨ ᱱᱩᱭ ᱱᱤᱛᱚᱜ ᱜᱤᱛᱤᱡ ᱞᱟᱹᱜᱤᱫ ᱵᱮᱰ ᱨᱮ᱾ ᱟᱨ ᱱᱚᱰᱮ ᱣᱟᱨᱰᱨᱳᱵ ᱢᱤᱫᱴᱟᱝ ᱢᱮᱱᱟᱜᱼᱟ ᱫᱚᱦᱚ ᱞᱟᱹᱜᱤᱫ᱾ ᱱᱚᱰᱮ ᱡᱷᱚᱛᱚ ᱵᱮᱵᱚᱥᱛᱷᱟ ᱢᱮᱱᱟᱜᱼᱟ ᱢᱚᱴᱟᱢᱩᱴᱤ᱾ ᱛᱚ ᱱᱚᱜᱼᱚᱭ ᱢᱤᱫᱴᱟᱝ ᱵᱮᱰ ᱱᱚᱝᱠᱟ ᱵᱟᱥ, ᱟᱨ ᱦᱟᱱᱛᱮ ᱨᱮ ᱠᱟᱹᱴᱤᱡ ᱪᱟᱨᱡᱟᱨ ᱠᱚ ᱢᱮᱱᱟᱜᱼᱟ, ᱫᱟᱜ ᱵᱮᱵᱚᱥᱛᱷᱟ ᱠᱚ ᱢᱮᱱᱟᱜᱼᱟ, ᱟᱨ ᱢᱤᱫᱴᱟᱝ ᱚᱸᱰᱮ ᱦᱚᱸ ᱫᱚᱦᱚ ᱞᱟᱹᱜᱤᱫ ᱢᱤᱫᱴᱟᱝ ᱣᱟᱨᱰᱨᱳᱵ ᱴᱟᱭᱤᱯ ᱮᱢ ᱟᱠᱟᱫ ᱠᱚ ᱦᱩᱰᱤᱧ ᱥᱟᱭᱤᱡ, ᱟᱨ ᱱᱚᱣᱟ ᱥᱟᱭᱤᱰ ᱯᱷᱳᱱ ᱢᱮᱱᱟᱜᱼᱟ ᱢᱤᱫᱴᱟᱝ, ᱟᱨ ᱱᱚᱣᱟ ᱥᱟᱭᱤᱰ ᱦᱚᱸ ᱴᱮᱵᱤᱞ ᱴᱟᱭᱤᱯ ᱢᱮᱱᱟᱜᱼᱟ, ᱱᱚᱣᱟ ᱡᱤᱱᱤᱥ ᱠᱚ ᱫᱚᱦᱚ ᱠᱟᱜᱼᱟ ᱞᱤᱧ᱾ ᱟᱨ ᱱᱚᱜᱼᱚᱭ ᱱᱚᱰᱮ ᱢᱤᱫᱴᱟᱝ ᱢᱤᱨᱚᱨ ᱦᱚᱸ ᱮᱢ ᱟᱠᱟᱫ ᱠᱚ, ᱛᱚ ᱟᱹᱰᱤ ᱵᱮᱥ ᱧᱮᱞ ᱫᱟᱲᱮᱭᱟᱜ ᱠᱟᱹᱱᱟᱹᱧ᱾ ᱵᱟᱥ, ᱟᱨ ᱴᱤᱵᱷᱤ ᱦᱚᱸ ᱢᱮᱱᱟᱜ ᱜᱮᱭᱟ, ᱮᱥᱤ ᱦᱚᱸ ᱢᱮᱱᱟᱜᱼᱟ, ᱟᱹᱰᱤ ᱪᱚᱨᱚᱠ ᱜᱮ ᱨᱩᱢ ᱦᱟᱛᱟᱣ ᱠᱟᱜᱼᱟ ᱞᱤᱧ ᱮᱠᱫᱚᱢ᱾ ᱟᱨ ᱵᱟᱛᱷᱨᱩᱢᱟᱜ ᱢᱟ ᱱᱚᱝᱠᱟ ᱚᱵᱚᱥᱛᱟ, ᱯᱩᱨᱟᱹ ᱴᱷᱤᱠ ᱴᱷᱟᱠ ᱜᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱝᱠᱟ ᱜᱮ᱾ ᱵᱮᱥ ᱜᱮ ᱨᱩᱢ ᱦᱟᱛᱟᱣ ᱟᱠᱟᱫ ᱞᱤᱧ, ᱢᱟᱱᱮ ᱮᱠᱪᱩᱭᱮᱞᱤ ᱟᱹᱞᱤᱧ ᱫᱚ ᱟᱹᱰᱤ ᱪᱩᱞᱩᱝ ᱞᱳ ᱠᱚᱥᱴ ᱨᱮᱜᱮ ᱦᱟᱛᱟᱣ ᱟᱠᱟᱫ ᱞᱤᱧ᱾ ᱵᱟᱠᱷᱟᱱ ᱚᱱᱟ ᱨᱤᱥᱚᱨᱴ ᱢᱩᱵᱷᱤ, ᱢᱟᱱᱮ ᱨᱤᱥᱚᱨᱴ ᱠᱚᱫᱚ ᱢᱟ 6000, 7000 ᱠᱷᱚᱱ ᱜᱮ ᱮᱛᱚᱦᱚᱵ᱾ ᱦᱳᱭ᱾ ᱢᱟᱱᱮ ᱮᱛᱚᱦᱚᱵ ᱵᱟᱞᱟ ᱜᱮ 6000, 7000 ᱯᱟᱨ ᱰᱮ, ᱯᱟᱨ ᱱᱟᱭᱤᱴ᱾ ᱯᱩᱨᱟᱹ ᱵᱤᱪ ᱫᱷᱟᱨᱮ ᱚᱱᱟ ᱠᱚ, ᱦᱮᱸ? ᱛᱚ ᱟᱹᱞᱤᱧ ᱞᱟᱹᱜᱤᱫ ᱢᱟ ᱟᱹᱰᱤ ᱜᱟᱱ ᱵᱟᱡᱮᱴ ᱛᱮ ᱥᱮᱱᱚᱜ ᱠᱟᱱᱟ᱾ ᱛᱚ ᱟᱹᱞᱤᱧ ᱫᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱞᱳ ᱵᱟᱡᱮᱴ ᱨᱮᱜᱮ ᱦᱟᱛᱟᱣ ᱠᱟᱜ ᱞᱤᱧ᱾ ᱱᱚᱰᱮ ᱵᱳᱫᱷᱚᱭ ᱤᱧ ᱦᱤᱥᱟᱹᱵᱮ ᱛᱟᱦᱮᱱᱟ 1500 ᱥᱮ 1400 ᱠᱟᱛᱮ ᱛᱤᱱᱟᱹᱜ ᱯᱟᱨ ᱱᱟᱭᱤᱴ᱾ ᱱᱚᱣᱟ ᱜᱮ ᱟᱨᱚ ᱞᱳᱭᱮᱥᱴ ᱵᱟᱞᱟ ᱛᱟᱦᱮᱸ ᱞᱮᱱᱟ, ᱠᱤᱱᱛᱩ ᱚᱱᱟ ᱠᱚᱫᱚ ᱡᱚᱛᱚ ᱵᱩᱠᱤᱝ ᱪᱟᱵᱟ ᱞᱮᱱᱟ᱾ ᱛᱚ ᱱᱚᱣᱟ ᱜᱮ ᱢᱤᱫᱴᱤᱡ ᱮᱵᱮᱞᱮᱵᱚᱞ ᱛᱟᱦᱮᱸ ᱞᱮᱱᱟ᱾ ᱛᱚ ᱯᱷᱤᱞᱦᱟᱞ ᱮᱥᱤ ᱢᱮᱱᱟᱜᱼᱟ, ᱵᱮᱰ ᱦᱚᱸ ᱮᱵᱮᱞᱮᱵᱚᱞ ᱢᱮᱱᱟᱜᱼᱟ, ᱴᱤᱵᱷᱤ ᱢᱮᱱᱟᱜᱼᱟ, ᱛᱚ ᱴᱷᱤᱠ ᱴᱷᱟᱠ ᱜᱮ ᱧᱮᱞᱮᱜᱼᱟ ᱞᱤᱧ᱾ ᱟᱨ ᱱᱤᱛᱚᱜ ᱟᱨ ᱪᱮᱫ ᱫᱚᱨᱠᱟᱨ? ᱦᱳᱭ᱾ ᱟᱨ ᱞᱟᱠᱡᱟᱨᱤᱭᱟᱥ ᱞᱟᱭᱤᱯᱷ ᱞᱟᱹᱜᱤᱫ ᱢᱟ ᱱᱚᱣᱟ ᱦᱚᱸᱛᱚ ᱫᱚᱨᱠᱟᱨ, ᱱᱚᱣᱟ ᱛᱚ ᱵᱟᱹᱪᱩᱜ᱾ ᱟᱹᱞᱤᱧ ᱫᱚ ᱱᱚᱰᱮ ᱮᱱᱡᱚᱭ ᱞᱟᱹᱜᱤᱫ ᱦᱮᱡ ᱟᱠᱟᱱᱟᱞᱤᱧ᱾ ᱨᱤᱥᱚᱨᱴ ᱨᱮᱦᱚᱸ ᱮᱱᱡᱚᱭᱚᱜ ᱜᱮᱭᱟ, ᱠᱤᱱᱛᱩ ᱟᱫᱚ ᱤᱱᱟᱹ ᱫᱷᱟᱹᱵᱤᱡ ᱫᱚ ᱟᱹᱣᱨᱤ ᱥᱮᱴᱮᱨᱚᱜᱼᱟ ᱞᱤᱧ᱾ ᱦᱳᱭ᱾ ᱚᱱᱟ ᱢᱩᱠᱟᱢ ᱫᱷᱟᱹᱵᱤᱡ ᱫᱚ ᱟᱹᱣᱨᱤ ᱥᱮᱴᱮᱨᱚᱜᱼᱟ ᱞᱤᱧ᱾ ᱱᱚᱣᱟ ᱨᱮ ᱟᱹᱰᱤ ᱠᱩᱥᱤ ᱜᱮᱭᱟᱞᱤᱧ, ᱱᱩᱭ ᱢᱟ ᱟᱹᱰᱤ ᱜᱟᱱ ᱠᱩᱥᱤ ᱢᱮᱱᱟᱜ ᱞᱮᱭᱟ, ᱟᱹᱰᱤ ᱦᱟᱭ ᱯᱷᱟᱭ ᱜᱮ ᱧᱮᱞ ᱠᱤᱧ᱾ ᱧᱮᱞ ᱛᱟᱵᱚᱱ ᱯᱮ, ᱯᱩᱨᱟᱹ ᱮᱠᱫᱚᱢ ᱴᱷᱤᱠ ᱴᱷᱟᱠ ᱜᱮᱛᱚ ᱧᱮᱞᱚᱜ ᱠᱟᱱᱟ᱾ ᱴᱷᱤᱠ ᱜᱮᱭᱟ, ᱪᱚᱞᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱢᱮ᱾ ᱦᱳᱭ, ᱟᱨ ᱱᱚᱣᱟ ᱵᱷᱤᱰᱤᱭᱳ ᱫᱚ ᱡᱟᱹᱥᱛᱤ ᱵᱟᱹᱞᱤᱧ ᱥᱮᱬᱟᱭᱟ ᱞᱤᱧ, ᱟᱨ ᱥᱮᱬᱟ ᱪᱮᱫ, ᱤᱧ ᱢᱟ ᱫᱟᱲᱮ ᱜᱮ ᱵᱟᱹᱪᱩᱜᱼᱟ, ᱟᱨ ᱥᱮᱬᱟᱭ ᱪᱮᱠᱟᱛᱮ? ᱨᱚᱲ ᱜᱮ ᱵᱟᱝ ᱫᱟᱲᱮᱭᱟᱜ ᱠᱟᱹᱱᱟᱹᱧ, ᱟᱹᱰᱤ ᱞᱟᱸᱜᱟ ᱟᱠᱟᱱᱟᱹᱧ ᱛᱚ, ᱟᱨ ᱫᱟᱲᱮ ᱜᱮ ᱵᱟᱹᱪᱩᱜ᱾ ᱯᱷᱮᱨ ᱜᱟᱯᱟ ᱠᱷᱚᱱ ᱟᱨᱦᱚᱸ ᱟᱹᱰᱤ ᱜᱟᱱ ᱦᱟᱸᱜ, ᱟᱹᱰᱤ ᱜᱟᱱ ᱠᱤᱪᱷᱩ ᱠᱚᱨᱟᱣ ᱦᱩᱭᱩᱜ ᱛᱤᱧᱟ᱾ ᱢᱟᱱᱮ ᱜᱟᱯᱟ ᱚᱱᱟ ᱨᱚᱥ ᱟᱭᱞᱮᱱᱰ ᱪᱟᱞᱟᱣ ᱦᱩᱭᱩᱜ ᱛᱤᱧᱟ, ᱛᱮᱦᱮᱧᱟᱜ ᱥᱮᱞᱩᱞᱟᱨ ᱡᱮᱞ ᱢᱤᱥ ᱟᱠᱟᱱ ᱛᱤᱧᱟ, ᱚᱸᱰᱮ ᱥᱮᱱ ᱦᱩᱭᱩᱜ ᱛᱤᱧᱟ, ᱛᱟᱨᱯᱚᱨᱮ ᱪᱤᱲᱤᱭᱟ ᱴᱟᱯᱩ ᱵᱤᱪ, ᱛᱟᱨᱯᱚᱨᱮ ᱱᱚᱨᱛᱷ ᱵᱮ ᱟᱭᱞᱮᱱᱰ, ᱮᱴᱥᱮᱴᱨᱟ ᱮᱴᱥᱮᱴᱨᱟ᱾ ᱠᱤᱱᱛᱩ ᱢᱤᱫ ᱫᱤᱱ ᱨᱮ ᱟᱨ ᱵᱟᱝ ᱵᱟᱨᱭᱟ ᱜᱮ ᱱᱟᱜ ᱢᱮᱱᱴᱮᱱ ᱟᱠᱟᱫ ᱞᱤᱧ, ᱨᱚᱥ ᱵᱮ ᱟᱭᱞᱮᱱᱰ ᱟᱨ ᱥᱮᱞᱩᱞᱟᱨ ᱡᱮᱞ᱾ ᱨᱚᱥ ᱵᱮ ᱟᱭᱞᱮᱱᱰ ᱟᱨ ᱨᱚᱥ ᱟᱭᱞᱮᱱᱰ᱾ ᱟᱪᱪᱷᱟ, ᱨᱚᱥ ᱟᱭᱞᱮᱱᱰ, ᱦᱳᱭ᱾ ᱨᱚᱥ ᱟᱭᱞᱮᱱᱰ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱟᱥᱟᱭᱟᱹᱧ ᱠᱩᱥᱤᱭᱟᱜ ᱯᱮ᱾ ᱟᱨ ᱪᱮᱫ ᱞᱤᱧ, ᱫᱟᱲᱮ ᱢᱟ ᱴᱳᱴᱟᱞᱤ ᱵᱟᱹᱪᱩᱜ, ᱠᱷᱟᱹᱞᱤ ᱩᱭᱦᱟᱹᱨᱤᱧ ᱡᱮ ᱛᱤᱱᱟᱹᱜ ᱮᱠᱥᱟᱭᱤᱴᱢᱮᱱᱴ ᱨᱮ ᱫᱟᱬᱟᱱ ᱠᱟᱱ ᱛᱟᱦᱮᱱᱤᱧ, ᱱᱚᱰᱮ ᱦᱮᱡ ᱞᱮᱠᱷᱟᱱ ᱜᱮ ᱪᱮᱫᱟᱜ ᱪᱚᱝ ᱰᱮᱢᱮᱡᱚᱜ ᱠᱟᱹᱱᱟᱹᱧ᱾ ᱛᱚ ᱟᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱤᱧ, ᱟᱫᱚ ᱵᱟᱝ ᱨᱚᱯᱚᱲᱤᱧ᱾ ᱴᱷᱤᱠ ᱜᱮᱭᱟ, ᱪᱚᱞᱚ, ᱴᱟᱴᱟ᱾ ᱛᱚ ᱪᱚᱞᱚ, ᱩᱱᱤ ᱯᱟᱜᱽᱞᱟ ᱢᱟ ᱱᱤᱛᱚᱜ ᱡᱟᱹᱯᱤᱫᱟᱭ ᱱᱟᱦᱟᱜ, ᱯᱩᱨᱟᱹ ᱞᱟᱸᱜᱟ ᱪᱟᱵᱟ ᱟᱠᱟᱱᱟ᱾ ᱢᱟᱱᱮ ᱮᱠᱴᱩ ᱮᱠᱥᱟᱭᱤᱴᱢᱮᱱᱴ ᱛᱮ ᱡᱮᱢᱚᱱ ᱥᱴᱟᱨᱴ ᱟᱠᱟᱫ ᱞᱤᱧ, ᱚᱱᱠᱟ ᱮᱠᱥᱟᱭᱤᱴᱢᱮᱱᱴ ᱫᱤᱭᱮ ᱛᱚ ᱢᱩᱪᱟᱹᱫ ᱫᱚᱨᱠᱟᱨ ᱥᱮ, ᱩᱱᱤ ᱥᱚᱵ ᱥᱚᱢᱚᱭ ᱞᱟᱸᱜᱟ, ᱞᱟᱸᱜᱟ, ᱞᱟᱸᱜᱟ᱾ ᱛᱚ ᱪᱚᱞᱚ, ᱛᱮᱦᱮᱧᱟᱜ ᱵᱷᱤᱰᱤᱭᱳ ᱤᱧ ᱜᱮ ᱢᱩᱪᱟᱹᱫ ᱮᱫᱟᱹᱧ, ᱩᱱᱤ ᱢᱟ ᱡᱟᱹᱯᱤᱫ ᱦᱩᱭ ᱠᱮᱫ, ᱡᱟᱹᱯᱤᱫ ᱦᱩᱭ ᱠᱮᱫ᱾ ᱵᱟᱥ, ᱟᱯᱮ ᱥᱟᱞᱟᱜ ᱠᱟᱹᱴᱤᱡ ᱪᱩᱞᱩᱝ ᱨᱚᱯᱚᱲ ᱠᱮᱭᱟ ᱥᱮ ᱵᱟᱝ, ᱡᱟᱹᱯᱤᱫ ᱦᱩᱭ ᱠᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱫ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱡᱮᱢᱛᱤ ᱮᱢᱚᱜ ᱠᱟᱱᱟ ᱯᱮ, ᱚᱱᱠᱟ ᱜᱮ ᱫᱚᱦᱚᱭ ᱛᱟᱵᱚᱱ ᱯᱮ᱾ ᱛᱚ ᱢᱟ ᱛᱚᱵᱮ ᱡᱚᱦᱟᱨ, ᱴᱟᱴᱟ, ᱵᱟᱭ ᱵᱟᱭ᱾ ᱜᱟᱯᱟ ᱟᱵᱟᱨ ᱫᱮᱠᱷᱟ ᱟᱵᱚᱱᱟ ᱱᱟᱣᱟ ᱢᱤᱫᱴᱟᱝ ᱟᱭᱞᱮᱱᱰ ᱨᱮ, ᱱᱟᱣᱟ ᱵᱞᱚᱜ ᱟᱹᱜᱩ ᱠᱟᱛᱮ ᱦᱤᱡᱩᱜ ᱟᱹᱞᱤᱧ ᱱᱟᱦᱟᱜ᱾ ᱛᱚ ᱴᱟᱴᱟ, ᱥᱟᱹᱜᱩᱱ ᱧᱤᱫᱟᱹ, ᱡᱚᱦᱟᱨ᱾